ᱦᱮᱞᱳ ᱜᱟᱭᱤᱥ, ᱛᱮᱦᱮᱧ ᱫᱚ ᱟᱞᱮ ᱞᱮ ᱪᱟᱞᱟᱜ ᱠᱟᱱᱟ ᱫᱤᱠᱩᱣᱟᱜ ᱢᱤᱫ ᱪᱤᱛᱟᱹᱨ ᱜᱟᱭᱟᱱ ᱧᱮᱞ᱾ ᱩᱰᱩᱠ ᱟᱠᱟᱱᱟᱞᱮ᱾ ᱩᱱᱠᱤᱱ ᱞᱟᱦᱟ ᱨᱮᱯᱮ ᱧᱮᱞ ᱟᱲᱚᱢᱮᱫ ᱠᱤᱱᱟ, ᱢᱤᱫ ᱫᱚ ᱦᱩᱭᱩᱜ ᱠᱟᱱᱟᱭ ᱥᱚᱛᱭᱚᱨᱚᱧᱡᱚᱱ ᱵᱟᱹᱵᱩ ᱟᱨ ᱢᱤᱫ ᱫᱚ ᱨᱟᱡᱽᱠᱩᱢᱟᱨ ᱴᱩᱰᱩ᱾ ᱪᱟᱞᱟᱜ ᱠᱟᱱᱟᱞᱮ, ᱛᱤᱭᱳᱜ ᱟᱹᱜᱩ ᱠᱟᱫᱟᱞᱮ᱾ ᱱᱚᱜᱼᱚᱭ ᱵᱚᱞᱚᱱ ᱠᱟᱱᱟᱞᱮ, ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱧᱮᱞᱚᱜ ᱠᱟᱱᱟ᱾ ᱫᱤᱭᱮ ᱱᱤᱭᱟᱹ ᱛᱟᱭᱚᱢ ᱪᱟᱞᱟᱜ ᱠᱟᱱᱟᱞᱮ ᱪᱮᱛᱟᱱ ᱨᱮ, ᱟᱞᱮ ᱫᱚ ᱪᱮᱛᱟᱱ ᱨᱮᱞᱮ ᱫᱮᱡᱚᱜᱼᱟ, ᱥᱤᱸᱲᱤ ᱥᱮᱫ ᱛᱮᱞᱮ ᱪᱟᱞᱟᱜ ᱠᱟᱱᱟ᱾ ᱚᱱᱟ ᱫᱚ ᱪᱮᱛᱟᱱ ᱥᱤᱸᱲᱤ ᱛᱮᱞᱮ ᱨᱟᱠᱟᱵ ᱪᱟᱞᱟᱜ ᱠᱟᱱᱟ᱾ ᱟᱫᱚ ᱧᱮᱞᱟᱞᱮ ᱫᱤᱠᱩᱣᱟᱜ ᱢᱤᱫ ᱪᱤᱛᱟᱹᱨ ᱜᱟᱭᱟᱱ, ᱧᱮᱞ ᱛᱟᱵᱚᱱᱟᱯᱮ᱾ ᱱᱚᱜᱼᱚᱭ ᱛᱤᱭᱳᱜ ᱟᱹᱜᱩ ᱠᱟᱫᱟᱞᱮ᱾ ᱱᱤᱛᱚᱜ ᱫᱚ ᱥᱤᱸᱜᱟᱹᱲ 8 ᱵᱟᱡᱟᱜ ᱠᱟᱱᱟ᱾ ᱱᱚᱜᱼᱚᱭ ᱟᱫᱚ ᱡᱟᱛᱨᱟ ᱮᱛᱚᱦᱚᱵ ᱞᱟᱹᱜᱤᱫ, ᱢᱟ ᱮᱱᱠᱷᱟᱱ ᱢᱤᱫ ᱪᱤᱛᱟᱹᱨ ᱜᱟᱭᱟᱱ ᱠᱟᱹᱴᱤᱡ ᱵᱚᱱ ᱧᱮᱞ ᱜᱚᱫ ᱠᱟᱜ ᱞᱮᱜᱮ, ᱤᱱᱟᱹ ᱛᱟᱭᱚᱢ ᱟᱨᱦᱚᱸ᱾ ᱢᱟ ᱮᱱᱠᱷᱟᱱ ᱟᱫᱚ ᱛᱮᱦᱮᱧ ᱫᱚ ᱤᱱᱟᱹᱜ ᱜᱮ, ᱟᱫᱚ ᱢᱩᱪᱟᱹᱫ ᱟᱠᱟᱱᱟ᱾ ᱪᱟᱞᱟᱜ ᱠᱟᱱᱟᱞᱮ, ᱨᱩᱣᱟᱹᱲ ᱠᱟᱱᱟᱞᱮ᱾ ᱞᱟᱡ ᱨᱮᱱ ᱞᱚᱵᱚᱭ ᱢᱩᱡ ᱠᱚ ᱜᱮᱨ ᱠᱟᱱᱟ, ᱚᱱᱟᱛᱮ ᱨᱩᱣᱟᱹᱲ ᱦᱩᱭᱩᱜ ᱠᱟᱱᱟ᱾ ᱧᱮᱞ ᱯᱮ ᱚᱠᱟ ᱞᱮᱠᱟ ᱧᱮᱞᱚᱜ ᱠᱟᱱᱟ ᱱᱚᱛᱮᱱᱟᱜ ᱵᱷᱤᱭᱩ ᱴᱟᱜ᱾ ᱟᱬᱜᱚᱱ ᱠᱟᱱᱟᱞᱮ, ᱫᱤᱭᱮ ᱚᱲᱟᱜ ᱪᱟᱞᱟᱜ ᱦᱩᱭᱩᱜᱼᱟ, ᱫᱟᱠᱟ ᱠᱚ ᱡᱚᱢ ᱵᱟᱲᱟ ᱠᱟᱛᱮ ᱟᱫᱚ ᱡᱟᱹᱯᱤᱫ ᱦᱩᱭᱩᱜᱼᱟ᱾ ᱟᱹᱰᱤ ᱡᱳᱨ ᱜᱮ ᱨᱮᱸᱜᱮᱡ ᱟᱠᱟᱫ ᱠᱤᱱᱟ ᱩᱱᱠᱤᱱ ᱫᱚ, ᱟᱹᱰᱤ ᱡᱳᱨ ᱠᱤᱱ ᱛᱟᱲᱟᱢ ᱟᱠᱟᱫᱟ᱾ ᱟᱫᱚ ᱱᱚᱜᱼᱚᱭ ᱟᱞᱮ ᱟᱫᱚᱞᱮ ᱛᱤᱭᱳᱜ ᱟᱹᱜᱩ ᱠᱮᱫᱟ᱾